ᱛᱚ ᱥᱩᱨᱮᱥ ᱢᱩᱨᱢᱩ ᱱᱚᱜᱼᱚ ᱱᱚᱝᱠᱟ ᱦᱮᱡ ᱠᱟᱛᱮ ᱵᱩᱡᱷᱟᱹᱣ ᱠᱚᱢᱮ ᱤᱧ ᱞᱮᱠᱟ᱾ ᱱᱚᱝᱠᱟ ᱠᱷᱟᱹᱞᱤ ᱚᱱᱟ ᱰᱤᱮᱢ ᱚᱯᱷᱤᱥ ᱫᱚ ᱦᱚᱲ ᱟᱛᱳ ᱫᱚ ᱵᱟᱝ ᱠᱟᱱᱟ᱾ ᱟᱨ ᱰᱤᱮᱢ ᱫᱚ ᱠᱤᱱᱛᱩ ᱯᱟᱹᱣᱨᱟᱹ ᱦᱟᱺᱰᱤ ᱫᱚ ᱵᱟᱭ ᱧᱩᱭᱟ᱾ ᱚᱱᱟ ᱰᱤᱮᱢ ᱚᱯᱷᱤᱥ ᱨᱮ ᱯᱟᱹᱣᱨᱟᱹ, ᱢᱟᱱᱮ ᱪᱤᱴᱷᱤ ᱮᱢ ᱞᱮᱠᱷᱟᱱ ᱫᱚ ᱵᱟᱝ ᱥᱩᱫᱷᱟᱹᱨᱚᱜᱼᱟ ᱛᱤᱥ ᱦᱚᱸ᱾ ᱵᱩᱡᱷᱟᱹᱣ? ᱟᱛᱳ ᱨᱮ ᱦᱤᱡᱩᱜ ᱦᱩᱭᱩᱜᱼᱟ, ᱯᱷᱤᱞᱰ ᱨᱮ᱾ ᱨᱟᱭᱚᱛ ᱠᱟᱱᱟ᱾ ᱤᱥᱟᱹᱭ ᱨᱮᱱ ᱢᱟᱹᱡᱷᱤ ᱠᱟᱱᱟᱭ᱾ ᱢᱟᱹᱡᱷᱤ ᱠᱟᱱᱟᱭ᱾ ᱛᱚ ᱡᱟᱭᱦᱳᱠ, ᱤᱥᱟᱹᱭ ᱨᱮᱱ ᱢᱟᱹᱡᱷᱤ ᱠᱟᱱᱟᱭ᱾ ᱟᱨ ᱯᱟᱹᱣᱨᱟᱹ ᱢᱤᱫ ᱜᱤᱞᱟᱹᱥᱮ ᱧᱩ ᱠᱟᱜᱼᱟ᱾ ᱦᱮᱸ᱾ ᱟᱨ ᱥᱚᱨᱦᱟᱭ ᱞᱟᱹᱞᱟᱹᱭᱮ ᱪᱟᱞᱟᱣ ᱞᱮᱱᱟ᱾ ᱦᱮᱸ᱾ ᱟᱫᱚ ᱱᱤᱛᱚᱜ ᱱᱩᱭ ᱦᱟᱸᱜ ᱢᱤᱫᱴᱮᱡ ᱯᱟᱹᱣᱨᱟᱹ ᱧᱩ ᱦᱚᱲ ᱵᱚᱱ ᱧᱟᱢ ᱠᱟᱫᱮᱭᱟ, ᱵᱩᱞ ᱦᱚᱲ ᱠᱟᱱᱟᱭ᱾ ᱟᱫᱚ ᱱᱩᱭᱟᱜ ᱤᱱᱴᱟᱨᱵᱷᱤᱭᱩ ᱢᱟ, ᱢᱟᱱᱮ ᱯᱟᱹᱣᱨᱟᱹ ᱧᱩ ᱦᱚᱲᱟᱜ ᱤᱱᱴᱟᱨᱵᱷᱤᱭᱩ ᱚᱠᱟ ᱨᱮᱦᱚᱸ ᱵᱟᱠᱚ ᱦᱟᱛᱟᱣ ᱵᱟᱲᱟ ᱠᱟᱫᱟ᱾ ᱦᱟᱛᱟᱣ ᱵᱟᱲᱟ ᱠᱟᱫᱟ ᱠᱚ? ᱦᱟᱛᱟᱣ ᱵᱟᱲᱟ ᱠᱟᱫᱟ ᱠᱚ? ᱟᱯᱮ ᱯᱮ ᱵᱟᱲᱟᱭᱟ ᱡᱮ ᱱᱤᱛ ᱫᱷᱟᱹᱵᱤᱡ ᱨᱮᱦᱚᱸ ᱯᱟᱹᱣᱨᱟᱹ ᱧᱩ ᱦᱚᱲᱟᱜ ᱤᱱᱴᱟᱨᱵᱷᱤᱭᱩ ᱯᱮ ᱧᱮᱞ ᱠᱟᱫᱟ ᱴᱤᱵᱷᱤ ᱨᱮ ᱥᱮ ᱤᱭᱩᱴᱤᱭᱩᱵ ᱨᱮ? ᱵᱟᱯᱮ ᱧᱟᱢ ᱠᱟᱫᱟ᱾ ᱟᱫᱚ ᱚᱠᱚᱭ ᱠᱚ ᱯᱟᱹᱣᱨᱟᱹ ᱯᱮ ᱧᱩ ᱠᱟᱜ ᱠᱷᱟᱡ ᱦᱤᱡᱩᱜᱚᱜ ᱯᱮ, ᱟᱯᱮ ᱴᱷᱮᱱ ᱠᱷᱚᱱ ᱤᱱᱴᱟᱨᱵᱷᱤᱭᱩᱧ ᱦᱟᱛᱟᱣᱟ, ᱟᱯᱮᱭᱟᱜ ᱢᱮᱱᱴᱟᱞᱤᱴᱤ ᱪᱮᱫ ᱞᱮᱠᱟ? ᱦᱮᱸ, ᱟᱯᱮ ᱪᱮᱫ ᱯᱮ ᱠᱷᱚᱡᱚᱜ ᱠᱟᱱᱟ? ᱯᱟᱹᱣᱨᱟᱹ ᱯᱮ ᱠᱷᱚᱡᱚᱜ ᱠᱟᱱᱟ ᱥᱮ ᱧᱩ ᱵᱩᱞ ᱠᱚᱜ ᱯᱮ ᱠᱷᱚᱡᱚᱜ ᱠᱟᱱᱟ? ᱟᱢ ᱦᱟᱺᱰᱤᱢ ᱧᱩ ᱠᱟᱫᱟ ᱥᱮ? ᱧᱩ ᱠᱟᱜ ᱥᱮ ᱵᱟᱝ? ᱵᱟᱢ ᱧᱩ ᱠᱟᱜ ᱠᱷᱟᱡ ᱫᱚ ᱤᱱᱴᱟᱨᱵᱷᱤᱭᱩ ᱵᱟᱹᱧ ᱦᱟᱛᱟᱣᱟ᱾ ᱱᱩᱭ ᱢᱤᱫᱴᱮᱡ, ᱵᱟᱝ, ᱟᱢ ᱯᱟᱹᱣᱨᱟᱹ ᱵᱟᱢ ᱧᱩ ᱠᱟᱜ ᱠᱷᱟᱡ ᱵᱟᱹᱧ ᱤᱱᱴᱟᱨᱵᱷᱤᱭᱩ ᱢᱮᱭᱟ, ᱵᱟᱹᱧ ᱠᱩᱞᱤ ᱢᱮᱭᱟ᱾ ᱯᱟᱹᱣᱨᱟᱹᱢ ᱧᱩ ᱠᱟᱜ ᱠᱷᱟᱡ ᱜᱤᱧ ᱠᱩᱞᱤ ᱢᱮᱭᱟ᱾ ᱟᱫᱚ ᱤᱧ ᱢᱟ ᱤᱱᱴᱟᱨᱵᱷᱤᱭᱩ ᱫᱚ ᱪᱮᱫ ᱤᱧ ᱯᱟᱲᱦᱟᱜ, ᱤᱧ ᱛᱚ ᱤᱧ ᱵᱟᱲᱟᱭᱟ᱾ ᱵᱟᱝ, ᱟᱫᱚ ᱯᱟᱹᱣᱨᱟᱹᱢ ᱧᱩ ᱠᱟᱜ ᱥᱮ ᱵᱟᱝ? ᱦᱚᱲ ᱠᱟᱹᱱᱟᱹᱧ᱾ ᱦᱮᱸ ᱛᱚ, ᱵᱟᱹᱭᱦᱟᱹᱲ ᱠᱟᱱᱟ᱾ ᱯᱟᱹᱣᱨᱟᱹᱢ ᱧᱩ ᱠᱟᱜ ᱥᱮ ᱵᱟᱝ? ᱯᱟᱹᱣᱨᱟᱹᱢ ᱧᱩ ᱠᱟᱜ ᱥᱮ ᱵᱟᱝ? ᱟᱪᱪᱷᱟ, ᱢᱤᱫ ᱜᱤᱞᱟᱹᱥ ᱤᱧ ᱧᱩ ᱠᱟᱜᱼᱟ᱾ ᱚ, ᱢᱤᱫ ᱜᱤᱞᱟᱹᱥᱮᱢ ᱧᱩ ᱠᱟᱜ ᱠᱷᱟᱡ ᱫᱚᱧ ᱠᱩᱞᱤ ᱢᱮᱭᱟ᱾ ᱦᱳᱭ᱾ ᱟᱨ ᱮᱠᱟᱞ ᱛᱮ ᱵᱟᱢ ᱧᱩ ᱠᱟᱜ ᱠᱷᱟᱡ ᱫᱚ ᱵᱟᱹᱧ ᱠᱩᱞᱤ ᱢᱮᱭᱟ᱾ ᱦᱮᱸ, ᱢᱟ ᱠᱩᱞᱤᱧ ᱢᱮ ᱢᱟ᱾ ᱟᱫᱚ ᱟᱢ ᱞᱟᱦᱟᱧ ᱠᱩᱞᱤ ᱢᱮᱭᱟ ᱥᱮ ᱱᱩᱭ ᱞᱟᱦᱟᱧ ᱠᱩᱞᱤ ᱢᱮᱭᱟ? ᱢᱟ, ᱟᱵᱮᱱ ᱞᱟᱹᱭ ᱵᱮᱱ᱾ ᱟᱫᱚ ᱤᱧ ᱠᱷᱚᱡ ᱚᱠᱚᱭᱴᱟᱜ ᱵᱮᱱ ᱞᱟᱹᱴᱩᱣᱟ? ᱟᱵᱮᱱ ᱚᱠᱚᱭᱴᱟᱜ ᱵᱮᱱ ᱞᱟᱹᱴᱩᱣᱟ? ᱤᱧ ᱫᱚ ᱤᱭᱟᱹ ᱠᱟᱱᱟ, ᱤᱨᱤᱞ ᱠᱚᱲᱟ ᱠᱟᱱᱟ᱾ ᱤᱨᱤᱞ ᱢᱮ ᱠᱚᱲᱟ ᱠᱟᱱᱟ, ᱛᱟᱦᱞᱮ ᱟᱢ ᱛᱮᱧᱟᱝ ᱜᱮ ᱞᱟᱦᱟᱧ ᱠᱩᱞᱤ ᱠᱚᱣᱟ ᱞᱟᱹᱜᱤᱫ᱾ ᱩᱱᱤ ᱰᱷᱮᱨ ᱧᱚᱜ ᱮ ᱧᱩ ᱠᱟᱜᱼᱟ᱾ ᱟᱢ ᱰᱷᱮᱨᱮᱢ ᱧᱩ ᱠᱟᱜ ᱠᱷᱟᱱ ᱟᱢᱤᱧ ᱠᱩᱞᱤ ᱢᱮᱭᱟ᱾ ᱟᱢ ᱛᱤᱱᱟᱹᱜ ᱮᱢ ᱧᱩ ᱠᱟᱜᱼᱟ? ᱩᱱᱤ ᱢᱤᱫ ᱜᱤᱞᱟᱹᱥ ᱮ ᱧᱩ ᱠᱟᱫᱟ᱾ ᱟᱢ ᱛᱤᱱᱟᱹᱜ ᱮᱢ ᱧᱩ ᱠᱟᱜᱼᱟ? ᱧᱩ ᱠᱟᱜ ᱟᱹᱧ ᱰᱷᱮᱨ ᱜᱮ᱾ ᱞᱮᱠᱤᱱ ᱢᱚᱪᱟ ᱨᱮᱱᱟᱜ ᱟᱲᱟᱝ ᱫᱚ ᱛᱷᱚᱲᱟ ᱰᱷᱮᱨ ᱜᱮ, ᱛᱤᱱᱟᱹᱜ? ᱩᱱᱤ ᱢᱤᱫ ᱜᱤᱞᱟᱹᱥ ᱮ ᱧᱩ ᱠᱟᱫᱟ᱾ ᱟᱢ ᱛᱤᱱᱟᱹᱜ? ᱫᱩ ᱜᱤᱞᱟᱹᱥ᱾ ᱫᱩ ᱜᱤᱞᱟᱹᱥ᱾ ᱛᱟᱦᱞᱮ ᱟᱢ ᱜᱮ ᱞᱟᱦᱟᱧ ᱠᱩᱞᱤ ᱢᱮᱭᱟ᱾ ᱟᱪᱪᱷᱟ, ᱚᱱᱟ ᱦᱟᱺᱰᱤ ᱧᱩ ᱠᱟᱛᱮ ᱫᱚ ᱪᱮᱫ ᱯᱷᱟᱭᱫᱟᱢ ᱧᱟᱢ ᱮᱫᱟ? ᱟᱢ ᱵᱚᱦᱚᱜ ᱨᱮ ᱢᱚᱡᱽ ᱮᱢ ᱟᱹᱭᱠᱟᱹᱣ ᱮᱫᱟ? ᱚᱱᱟᱜᱤᱧ ᱢᱮᱱᱫᱟ, ᱟᱫᱚᱧ ᱜᱩᱱᱟᱹᱱᱚᱜ ᱠᱟᱱᱟ, ᱧᱩ ᱠᱟᱛᱮ ᱢᱟ ᱫᱤᱱᱟᱹᱢᱮᱢ ᱧᱩ ᱞᱮᱠᱷᱟᱱ ᱪᱮᱫ ᱦᱩᱭᱩᱜᱼᱟ? ᱪᱮᱫ ᱦᱩᱭᱩᱜᱼᱟ? ᱟᱢᱨᱮᱱ ᱜᱤᱫᱽᱨᱟᱹᱭ ᱧᱩᱭᱮᱫ ᱠᱟᱱ ᱜᱮᱭᱟ? ᱚᱱᱟᱜᱤᱧ ᱥᱚᱪᱟᱣ ᱵᱟᱲᱟᱭᱮᱱᱟ, ᱟᱫᱚᱧ ᱜᱩᱱᱟᱹᱱᱚᱜ ᱛᱤᱱᱟᱹᱜ ᱜᱤᱫᱽᱨᱟᱹ ᱛᱟᱢᱟ ᱠᱚ ᱚᱲᱟᱜ ᱨᱮ? ᱢᱮᱱᱟᱜ ᱠᱚᱛᱤᱧᱟ ᱯᱮᱭᱟ ᱯᱩᱱᱭᱟ᱾ ᱯᱮᱭᱟ ᱯᱩᱱᱭᱟ ᱜᱤᱫᱽᱨᱟᱹ ᱛᱟᱢ᱾ ᱵᱟᱹᱦᱩ ᱛᱤᱱᱟᱹᱜ ᱛᱟᱢᱟ? ᱢᱤᱫᱴᱮᱡ᱾ ᱵᱟᱨᱦᱮ ᱨᱮ? ᱵᱟᱨᱦᱮ ᱨᱮ ᱫᱚ ᱵᱟᱹᱱᱩᱜ ᱠᱚᱣᱟ᱾ ᱵᱟᱹᱱᱩᱜ ᱠᱚᱣᱟ? ᱵᱟᱰᱟᱭ ᱠᱟᱫᱟ ᱦᱟᱺᱰᱤ ᱧᱩ ᱦᱚᱲ ᱨᱮᱱ ᱫᱚ ᱵᱟᱨᱦᱮ ᱨᱮᱦᱚᱸ ᱵᱟᱹᱦᱩ ᱠᱚ ᱛᱟᱦᱮᱱ ᱛᱟᱠᱚᱣᱟ᱾ ᱪᱮᱫᱟᱜ? ᱵᱟᱹᱱᱩᱜ ᱠᱚᱣᱟ᱾ ᱢᱤᱫᱴᱮᱡ ᱡᱚᱞᱦᱟ ᱴᱷᱮᱱ ᱤᱧ ᱪᱟᱞᱟᱣ ᱞᱮᱱᱟ, ᱩᱱᱤ ᱢᱮᱱᱫᱟ, "ᱚᱲᱟᱜ ᱨᱮᱱ ᱢᱤᱫᱴᱮᱡ ᱵᱟᱹᱦᱩ ᱢᱮᱱᱟᱜ ᱛᱤᱧᱟ, ᱯᱟᱹᱣᱨᱟᱹ ᱧᱩᱧ ᱪᱟᱞᱟᱣ ᱞᱮᱱᱠᱷᱟᱱ ᱩᱱᱤ ᱛᱮᱠᱮ ᱠᱟᱱ, ᱩᱱᱤ ᱢᱤᱫᱴᱮᱡ ᱟᱭᱳ ᱦᱚᱲ ᱠᱟᱱ ᱛᱤᱧᱟ᱾" ᱟᱢ ᱨᱮᱱ ᱫᱚ ᱛᱤᱱᱟᱹᱜ? ᱤᱧ ᱨᱮᱱ ᱫᱚ ᱢᱤᱫᱴᱮᱡ ᱜᱮ, ᱟᱫᱚ ᱚᱱᱟᱧ ᱢᱮᱱᱫᱟ, ᱡᱮᱢᱚᱱ ᱱᱚᱝᱠᱟ ᱜᱮ᱾ ᱟᱪᱪᱷᱟ, ᱢᱤᱫᱴᱮᱡ ᱜᱮᱭᱟᱭ᱾ ᱟᱫᱚ ᱟᱢ ᱯᱟᱹᱣᱨᱟᱹ ᱧᱩ ᱠᱟᱛᱮ ᱚᱲᱟᱜ ᱮᱢ ᱪᱟᱞᱟᱣ ᱵᱟᱲᱟ ᱟᱠᱟᱱ ᱜᱮᱭᱟ ᱥᱮ ᱥᱩᱛᱮ ᱠᱟᱛᱮᱢ ᱪᱟᱞᱟᱣ ᱟᱠᱟᱱᱟ? ᱧᱩ ᱠᱟᱛᱮᱧ ᱪᱟᱞᱟᱣ ᱵᱟᱲᱟᱜ ᱠᱟᱱ ᱛᱟᱦᱮᱱᱟ, ᱟᱫᱚ ᱵᱩᱞ ᱠᱟᱛᱮᱢ ᱪᱟᱞᱟᱣ ᱵᱟᱲᱟ ᱟᱠᱟᱱᱟ? ᱟᱫᱚᱧ ᱢᱮᱱᱫᱟ᱾ ᱢᱟᱱᱮ ᱟᱢ ᱵᱟᱹᱦᱩ ᱛᱤᱱᱟᱹᱜ ᱫᱤᱱᱮᱢ ᱫᱟᱞ ᱠᱟᱫᱮᱭᱟ, ᱢᱟᱥᱮ ᱞᱟᱹᱭ ᱢᱮ? ᱫᱟᱞ ᱫᱚ ᱮᱱᱛᱮᱫ ᱢᱤᱫ ᱫᱚᱢ ᱜᱟᱱ ᱫᱚᱧ ᱫᱟᱞ ᱠᱟᱫᱟ᱾ ᱟᱫᱚ ᱚᱱᱟ ᱫᱚ ᱵᱷᱟᱜᱮ ᱠᱟᱱᱟ, ᱢᱟᱥᱮ ᱞᱟᱹᱭ ᱢᱮ᱾ ᱟᱫᱚ ᱚᱱᱟᱜᱤᱧ ᱢᱮᱱᱫᱟ, ᱱᱚᱰᱮᱧ ᱨᱚᱲ ᱟᱫᱚ ᱱᱤᱛᱚᱜ ᱟᱢ ᱵᱟᱹᱦᱩᱢ ᱫᱟᱞ ᱠᱮᱫᱮᱭᱟ, ᱚᱱᱟ ᱫᱩᱠ ᱠᱟᱛᱷᱟ ᱠᱟᱱᱟ ᱥᱮ ᱵᱟᱝ, ᱵᱟᱹᱲᱤᱡ ᱠᱟᱛᱷᱟ ᱠᱟᱱᱟ ᱥᱮ ᱵᱟᱝ? ᱚᱱᱟᱜᱤᱧ ᱢᱮᱱᱫᱟ, ᱡᱮᱢᱚᱱ ᱛᱤᱱᱟᱹᱜ ᱯᱮᱭᱟ ᱯᱩᱱᱭᱟ ᱜᱤᱫᱽᱨᱟᱹ ᱦᱮᱱᱟᱜ ᱠᱚ ᱛᱟᱢᱟ᱾ ᱟᱫᱚ ᱟᱢᱨᱮᱱ ᱯᱮᱭᱟ ᱯᱩᱱᱭᱟ ᱜᱤᱫᱽᱨᱟᱹ, ᱞᱟᱹᱴᱩᱭᱤᱡ ᱜᱤᱫᱽᱨᱟᱹᱣᱟᱜ ᱵᱚᱭᱮᱥ ᱫᱚ ᱛᱤᱱᱟᱹᱜ ᱞᱟᱹᱴᱩ? 30-35᱾ 30-35 ᱵᱚᱪᱷᱚᱨ᱾ ᱵᱟᱹᱦᱩ ᱠᱟᱣᱫᱮᱭᱟᱢ ᱥᱮ ᱵᱟᱢ ᱵᱟᱹᱦᱩ ᱠᱟᱣᱫᱮᱭᱟ? ᱵᱟᱹᱦᱩ᱾ ᱚᱱᱟᱜᱮ ᱱᱤᱛᱚᱜ ᱟᱢᱨᱮᱱ ᱜᱤᱫᱽᱨᱟᱹ ᱡᱩᱫᱤ ᱟᱢ ᱧᱩ ᱠᱮᱫᱟᱢ, ᱵᱩᱞ ᱮᱱᱟᱢ, ᱚᱲᱟᱜ ᱮᱢ ᱪᱟᱞᱟᱣ ᱮᱱᱟ, ᱟᱢ ᱵᱟᱹᱦᱩᱢ ᱫᱟᱞ ᱠᱮᱫᱮᱭᱟ᱾ ᱟᱢᱨᱮᱱ ᱜᱤᱫᱽᱨᱟᱹ ᱱᱤᱛᱚᱜ ᱦᱟᱺᱰᱤ ᱧᱩᱭᱟ, ᱵᱩᱞ ᱮᱱᱟᱭ, ᱟᱨ ᱟᱢᱮ ᱫᱟᱞ ᱞᱮᱱᱠᱷᱟᱱ ᱟᱢ ᱪᱮᱫ ᱞᱮᱠᱟᱢ ᱟᱹᱭᱠᱟᱹᱣᱟ? ᱦᱟᱹᱥᱩᱣᱟ᱾ ᱦᱟᱹᱥᱩᱣᱟ᱾ ᱛᱟᱦᱞᱮ ᱦᱟᱺᱰᱤ ᱧᱩ ᱫᱚ ᱴᱷᱤᱠ ᱜᱮᱭᱟ ᱥᱮ ᱵᱟᱝ ᱴᱷᱤᱠ? ᱵᱟᱝ ᱴᱷᱤᱠ᱾ ᱵᱟᱝ ᱴᱷᱤᱠ᱾ ᱛᱚ ᱥᱩᱨᱮᱥ ᱢᱩᱨᱢᱩ, ᱱᱚᱜᱼᱚ ᱱᱚᱝᱠᱟ ᱦᱮᱡ ᱠᱟᱛᱮ ᱵᱩᱡᱷᱟᱹᱣ ᱠᱚᱢᱮ ᱤᱧ ᱞᱮᱠᱟ᱾ ᱱᱚᱝᱠᱟ ᱠᱷᱟᱹᱞᱤ ᱚᱱᱟ ᱰᱤᱮᱢ ᱚᱯᱷᱤᱥ ᱫᱚ ᱦᱚᱲ ᱟᱹᱛᱩ ᱫᱚ ᱵᱟᱝ ᱠᱟᱱᱟ᱾ ᱟᱨ ᱰᱤᱮᱢ ᱫᱚ ᱠᱤᱱᱛᱩ ᱯᱟᱹᱣᱨᱟᱹ ᱦᱟᱺᱰᱤ ᱫᱚ ᱵᱟᱭ ᱧᱩᱭᱟ᱾ ᱚᱱᱟ ᱰᱤᱮᱢ ᱚᱯᱷᱤᱥ ᱨᱮ ᱯᱟᱹᱣᱨᱟᱹ, ᱢᱟᱱᱮ, ᱪᱤᱴᱷᱤ ᱮᱢ ᱞᱮᱠᱷᱟᱱ ᱫᱚ ᱵᱟᱝ ᱥᱩᱫᱷᱟᱹᱨᱚᱜᱼᱟ ᱛᱤᱥ ᱦᱚᱸ᱾ ᱵᱩᱡᱷᱟᱹᱣ? ᱟᱛᱳ ᱨᱮ ᱦᱤᱡᱩᱜ ᱦᱩᱭᱩᱜᱼᱟ, ᱯᱷᱤᱞᱰ ᱨᱮ᱾ ᱱᱚᱝᱠᱟ ᱯᱷᱤᱞᱰ ᱨᱮ ᱦᱮᱡ ᱠᱟᱛᱮ᱾ ᱡᱮᱢᱚᱱ ᱟᱪᱪᱷᱟ, ᱟᱢ ᱛᱮᱦᱮᱧ ᱠᱩᱞᱤ ᱠᱟᱜ ᱞᱮᱜᱮ᱾ ᱠᱩᱞᱤᱭᱤᱧ ᱢᱮ᱾ ᱥᱮ ᱵᱟᱹᱧ ᱠᱩᱞᱤᱭᱟ, ᱟᱢ ᱜᱮ ᱞᱟᱹᱭ ᱢᱮ᱾ ᱠᱩᱞᱤ ᱢᱮ ᱪᱮᱫ? ᱵᱟᱹᱧ, ᱱᱤᱛᱚᱜ ᱯᱟᱹᱣᱨᱟᱹ ᱧᱩ ᱦᱚᱲᱟᱜ ᱤᱱᱴᱟᱨᱵᱷᱤᱭᱩᱧ ᱦᱟᱛᱟᱣ ᱮᱫᱟ, ᱥᱟᱯᱷᱟ ᱠᱟᱛᱷᱟ᱾ ᱠᱟᱨᱚᱱ ᱯᱟᱹᱣᱨᱟᱹ ᱧᱩ ᱦᱚᱲ ᱴᱷᱮᱱ ᱠᱷᱚᱱ ᱯᱟᱨᱢᱤᱥᱚᱱ ᱦᱟᱛᱟᱣ ᱦᱩᱭᱩᱜᱼᱟ, ᱵᱟᱠᱷᱟᱡ ᱵᱟᱝ ᱦᱩᱭᱩᱜᱼᱟ᱾ ᱟᱸᱡᱚᱢ ᱢᱮ, ᱟᱪᱪᱷᱟ, ᱱᱩᱭ ᱢᱤᱫᱴᱮᱱ ᱢᱤᱫ ᱜᱤᱞᱟᱹᱥ ᱧᱩ ᱦᱚᱲ ᱠᱟᱱᱟᱭ᱾ ᱟᱪᱪᱷᱟ, ᱦᱟᱯᱮ, ᱧᱩ ᱠᱟᱜ ᱟᱢ ᱥᱮ? ᱢᱤᱫ ᱜᱤᱞᱟᱹᱥ ᱮᱢ ᱧᱩ ᱠᱟᱜᱼᱟ? ᱟᱫᱚ ᱤᱧ ᱠᱩᱞᱤ ᱢᱮᱭᱟ, ᱛᱟᱨᱯᱚᱨᱮ ᱫᱚᱢ ᱞᱟᱹᱭᱟ᱾ ᱦᱮᱸ, ᱢᱟ ᱥᱮ ᱵᱟᱝ? ᱟᱨ ᱵᱟᱝᱠᱷᱟᱱ ᱚᱸᱰᱮ ᱦᱟᱸᱜ ᱵᱟᱝ ᱦᱤᱡᱩᱜᱼᱟ᱾ ᱦᱮᱸ, ᱢᱟ ᱴᱷᱤᱠ ᱜᱮᱭᱟ᱾ ᱱᱤᱭᱟᱹ ᱚᱪᱚᱜ ᱜᱤᱰᱤ ᱠᱟᱜ ᱢᱮ᱾ ᱟᱪᱪᱷᱟ, ᱱᱩᱭ ᱢᱤᱫ ᱜᱤᱞᱟᱹᱥ ᱮ ᱧᱩ ᱟᱠᱟᱫ ᱛᱟᱵᱚᱱᱟ, ᱱᱩᱭᱟᱜ ᱢᱮᱱᱴᱟᱞᱤᱴᱤ ᱵᱚᱱ ᱪᱮᱠᱟ᱾ ᱟᱫᱚ ᱢᱟ ᱞᱟᱹᱭ ᱢᱮ, ᱟᱢ ᱪᱮᱫ ᱮᱢ ᱢᱮᱱ ᱛᱟᱵᱚᱱᱟ ᱯᱟᱹᱣᱨᱟᱹ ᱧᱩ ᱤᱫᱤ ᱠᱟᱛᱮ? ᱯᱟᱹᱣᱨᱟᱹ ᱧᱩ ᱠᱟᱛᱮ ᱤᱧ ᱫᱚ ᱦᱚᱞᱟᱧ ᱪᱟᱞᱟᱣ ᱞᱮᱱᱟ ᱥᱚᱨᱦᱟᱭ ᱞᱟᱹᱭ, ᱤᱧ ᱴᱷᱮᱱ ᱢᱤᱥᱨᱟ ᱴᱷᱮᱱ᱾ ᱟᱪᱪᱷᱟ, ᱢᱤᱥᱨᱟ ᱴᱷᱮᱱ ᱪᱟᱞᱟᱣ ᱞᱮᱱᱟ᱾ ᱦᱮᱸ, ᱟᱫᱚ ᱠᱚ ᱧᱩ ᱦᱚᱪᱚ ᱠᱤᱫᱤᱧᱟ, ᱤᱧ ᱵᱟᱝ ᱪᱟᱵᱟ ᱟᱠᱟᱱ ᱛᱤᱧ ᱛᱟᱦᱮᱱᱟ, ᱛᱮᱦᱤᱧ ᱧᱩ ᱠᱮᱫᱟ ᱢᱤᱫ ᱜᱤᱞᱟᱹᱥ ᱜᱮ᱾ ᱤᱱᱟᱹᱜᱮ ᱟᱨ ᱵᱟᱹᱱᱩᱜᱼᱟ᱾ ᱟᱫᱚ ᱱᱚᱜᱼᱚᱭ ᱥᱚᱨᱦᱟᱭ ᱞᱟᱹᱭᱮᱢ ᱪᱟᱞᱟᱣ ᱞᱮᱱᱟ, ᱦᱮᱸ᱾ ᱟᱫᱚ ᱥᱚᱨᱦᱟᱭ ᱨᱮ ᱡᱩᱫᱤ ᱟᱢ ᱫᱚ ᱢᱟᱹᱡᱷᱤ ᱠᱟᱱᱟᱢ ᱥᱮ ᱯᱟᱨᱟᱱᱤᱠ ᱠᱟᱱᱟᱢ, ᱢᱟᱥᱮ ᱞᱟᱹᱭ ᱢᱮ? ᱱᱚᱰᱮ ᱫᱚ ᱢᱤᱫᱴᱮᱡ ᱢᱚᱲᱚᱲ ᱦᱚᱲ ᱠᱚ ᱵᱮᱱᱟᱣ ᱠᱟᱫᱤᱧᱟ᱾ ᱢᱚᱨᱚᱲ ᱢᱟ ᱫᱤᱠᱩ ᱠᱚ ᱞᱟᱹᱭ, ᱵᱟᱝ, ᱦᱚᱲ ᱠᱚ ᱢᱤᱛᱟᱹᱧᱟ ᱱᱚᱰᱮ᱾ ᱵᱟᱝ, ᱟᱫᱚᱢ ᱪᱤᱞᱤ ᱠᱟᱱᱟᱢ? ᱟᱢ ᱫᱚ ᱢᱟᱹᱡᱷᱤ ᱠᱟᱱᱟᱢ ᱥᱮ ᱯᱟᱨᱟᱱᱤᱠ ᱠᱟᱱᱟᱢ ᱥᱮ ᱨᱟᱭᱚᱛ ᱠᱟᱱᱟᱢ? ᱤᱥᱟᱹᱭ ᱨᱮᱱ ᱢᱟᱹᱡᱷᱤ ᱠᱟᱱᱟᱢ᱾ ᱢᱟᱹᱡᱷᱤ ᱠᱟᱹᱱᱟᱹᱧ᱾ ᱛᱚ ᱡᱟᱭᱦᱳᱠ, ᱤᱥᱟᱹᱭ ᱨᱮᱱ ᱢᱟᱹᱡᱷᱤ ᱠᱟᱱᱟᱭ ᱟᱨ ᱯᱟᱹᱣᱨᱟᱹ ᱢᱤᱫ ᱜᱤᱞᱟᱹᱥᱮ ᱧᱩ ᱠᱟᱜᱼᱟ᱾ ᱦᱮᱸ᱾ ᱟᱨ ᱥᱚᱨᱦᱟᱭ ᱞᱟᱹᱞᱟᱹᱭᱮ ᱪᱟᱞᱟᱣ ᱞᱮᱱᱟ᱾ ᱦᱮᱸ᱾ ᱟᱨ ᱥᱚᱨᱦᱟᱭ ᱞᱟᱹᱭ ᱪᱟᱞᱟᱣ ᱠᱟᱛᱮ ᱤᱧ ᱧᱩ ᱠᱮᱫᱟ, ᱟᱫᱚ ᱛᱤᱦᱤᱧ ᱟᱨᱤᱧ ᱠᱚᱭ ᱠᱮᱫᱮᱭᱟ, ᱤᱧ ᱨᱮᱱ ᱮᱨᱟ ᱛᱤᱧ᱾ ᱟᱸᱡᱚᱢ ᱢᱮ, ᱤᱧ ᱨᱮᱱ ᱮᱨᱟ ᱛᱤᱧ ᱠᱚᱭ ᱠᱮᱫᱮᱭᱟ 20 ᱴᱟᱠᱟ, ᱫᱮᱱ ᱤᱢᱟᱹᱧ ᱢᱮ, ᱧᱩ ᱟᱹᱜᱩ ᱞᱟᱹᱜᱤᱫ᱾ ᱧᱩ ᱟᱹᱜᱩ ᱞᱟᱹᱜᱤᱫ᱾ ᱦᱮᱸ, ᱤᱱᱟᱹᱜᱮ ᱧᱩ ᱠᱟᱜᱼᱟ ᱟᱨ ᱵᱟᱹᱱᱩᱜᱼᱟ᱾ ᱟᱫᱚ ᱯᱟᱹᱣᱨᱟᱹ ᱧᱩ ᱠᱟᱛᱮ ᱮᱢ ᱥᱟᱸᱰᱟᱝ ᱠᱚᱜᱼᱟ ᱥᱮᱢ ᱜᱩᱲᱫᱟᱹᱣ ᱠᱚᱜᱼᱟ, ᱦᱮᱸᱰᱮ ᱦᱮᱸᱰᱮ ᱜᱚᱥᱮ ᱢᱟᱸᱰᱮ, ᱟᱫᱚ ᱚᱱᱟ ᱫᱚ ᱢᱚᱪᱚᱜᱼᱟ? ᱦᱟᱯᱮ, ᱦᱟᱯᱮ, ᱟᱸᱡᱚᱢ ᱤᱧᱟᱹᱜ ᱠᱟᱛᱷᱟ᱾ ᱱᱚᱰᱮ ᱜᱟᱞᱢᱟᱨᱟᱣ ᱠᱚ ᱦᱚᱦᱚ ᱠᱮᱫᱟ ᱥᱮ, ᱦᱮᱡ ᱮᱱᱟ, ᱛᱟᱨᱯᱚᱨᱮ ᱱᱤᱛ ᱤᱧ ᱱᱚᱣᱟᱧ ᱵᱮᱱᱟᱣ ᱠᱮᱭᱟ ᱟᱨᱤᱧ ᱛᱚᱞ ᱠᱮᱭᱟ ᱟᱭᱢᱟ ᱰᱷᱮᱨ᱾ ᱵᱟᱝ, ᱟᱫᱚ ᱦᱟᱺᱰᱤ ᱧᱩ ᱠᱟᱛᱮ ᱦᱮᱸᱰᱮ ᱦᱮᱸᱰᱮ ᱜᱟᱥᱮ ᱢᱟᱸᱰᱮ ᱢᱚᱡᱽ ᱜᱮᱭᱟ? ᱦᱟᱸᱰᱮ ᱱᱟᱰᱮ ᱫᱚ ᱵᱟᱝ ᱢᱚᱡᱟ᱾ ᱟᱫᱚ ᱩᱱᱠᱩ ᱠᱚ ᱧᱩ ᱦᱚᱪᱚ ᱠᱤᱫᱤᱧ, ᱯᱮᱲᱟ ᱠᱚ ᱧᱩ ᱦᱚᱪᱚ ᱠᱤᱫᱤᱧ ᱛᱮ ᱧᱩ ᱠᱮᱫᱟ, ᱟᱨ ᱠᱷᱟᱡ ᱫᱚ ᱵᱟᱹᱧ ᱧᱩᱭᱮᱫᱟ ᱤᱧ ᱫᱚ᱾ ᱟᱪᱪᱷᱟ, ᱦᱟᱺᱰᱤ ᱯᱟᱹᱣᱨᱟᱹ ᱧᱩ ᱵᱩᱞᱩᱜ ᱫᱚ ᱢᱚᱡᱽ ᱜᱮᱭᱟ ᱥᱮ ᱵᱟᱹᱲᱤᱡ ᱜᱮᱭᱟ? ᱵᱟᱹᱲᱤᱡ ᱜᱮᱭᱟ᱾ ᱵᱟᱹᱲᱤᱡ᱾ ᱵᱟᱹᱲᱤᱡ ᱜᱮᱭᱟ᱾ ᱛᱟᱦᱞᱮ ᱱᱚᱜᱼᱚᱭ ᱥᱚᱢᱟᱡᱽ ᱨᱮ ᱦᱟᱸᱜ ᱱᱚᱜᱼᱚᱭ ᱦᱟᱺᱰᱤ ᱧᱩ ᱠᱟᱛᱮ ᱯᱮ ᱥᱚᱨᱦᱟᱭᱚᱜ, ᱱᱚᱣᱟ ᱫᱚ ᱢᱚᱡᱽ ᱜᱮᱭᱟ? ᱚᱱᱮ ᱩᱱᱠᱩ ᱯᱮᱲᱟ ᱠᱚ ᱦᱮᱡ ᱞᱮᱱ ᱠᱷᱟᱡ ᱩᱱᱠᱩ ᱥᱟᱢᱟᱝ ᱨᱮ ᱵᱚᱞᱮ 1 ᱟᱪᱪᱷᱟ, ᱛᱤᱱᱟᱹᱜ ᱡᱩᱢᱤ ᱡᱟᱭᱜᱟ ᱛᱟᱦᱮᱸ ᱠᱟᱱ ᱛᱟᱢᱟ ᱟᱢᱟᱜ? ᱤᱧᱟᱹᱜ ᱫᱚ 1.5 ᱵᱤᱜᱷᱟᱹ ᱜᱟᱱ ᱢᱮᱱᱟᱜ ᱛᱤᱧᱟᱹ᱾ 1.5 ᱵᱤᱜᱷᱟᱹ ᱜᱟᱱ ᱛᱟᱦᱮᱸ ᱠᱟᱱ ᱛᱟᱢᱟ᱾ ᱚᱱᱮ ᱚᱸᱰᱮ ᱚᱲᱟᱜ ᱛᱤᱧ ᱚᱱᱮ᱾ ᱟᱢ ᱟᱹᱠᱷᱨᱤᱧ ᱵᱟᱲᱟ ᱟᱠᱟᱫ ᱟᱢ ᱥᱮ ᱵᱟᱝ? ᱵᱟᱝ, ᱠᱤᱨᱤᱧ ᱟᱠᱟᱫ ᱟᱹᱧ ᱟᱨᱦᱚᱸ᱾ ᱟᱢ ᱠᱤᱨᱤᱧ ᱟᱠᱟᱫᱼᱟ? ᱡᱚᱢᱤᱧ ᱠᱤᱨᱤᱧ ᱠᱮᱫᱟ᱾ ᱦᱟᱺᱰᱤ ᱧᱩ ᱧᱩ ᱛᱮᱢ ᱠᱤᱨᱤᱧ ᱟᱠᱟᱫᱼᱟ ᱥᱮ ᱪᱮᱫ? ᱠᱟᱹᱢᱤ ᱠᱟᱛᱮ ᱤᱧ ᱠᱤᱨᱤᱧ ᱟᱠᱟᱫᱼᱟ᱾ ᱟᱨ ᱡᱩᱣᱟᱹᱱ ᱛᱤᱥᱮᱢ ᱠᱤᱨᱤᱧ ᱠᱮᱫᱟ? ᱛᱤᱱᱟᱹᱜ ᱫᱤᱱ ᱞᱟᱦᱟ ᱨᱮ? ᱦᱩᱭᱱᱟ ᱠᱚᱢ ᱥᱮ ᱠᱚᱢ ᱥᱮ ᱯᱨᱟᱭ 12 ᱵᱚᱪᱷᱚᱨ ᱜᱟᱱ ᱦᱩᱭᱩᱜ ᱠᱟᱱᱟ᱾ ᱩᱱ ᱥᱚᱢᱚᱭ ᱦᱟᱺᱰᱤ ᱯᱟᱹᱣᱨᱟᱹᱢ ᱧᱩᱭᱮᱫ ᱠᱟᱱ ᱛᱟᱦᱮᱱᱟ ᱥᱮ ᱵᱟᱝ? ᱵᱟᱝ᱾ ᱩᱱ ᱥᱚᱢᱚᱭ ᱫᱚ ᱵᱟᱢ ᱧᱩᱭᱮᱫ ᱠᱟᱱ ᱵᱟᱹᱧ ᱧᱩᱭᱮᱫ ᱛᱟᱦᱮᱱᱟ᱾ ᱡᱩᱢᱤ ᱠᱤᱨᱤᱧ ᱵᱟᱲᱟ ᱠᱟᱛᱮ 12 ᱵᱚᱪᱷᱚᱨ ᱠᱷᱚᱱ ᱧᱩᱧᱩᱢ ᱫᱷᱩᱨᱟᱹᱣ ᱮᱱᱟ? ᱵᱟ᱾ ᱤᱱᱟᱹ ᱯᱚᱨᱮ ᱠᱷᱚᱱ ᱫᱚ ᱢᱚᱡᱽ ᱛᱮ ᱠᱤᱪᱨᱤᱡ ᱦᱚᱸ ᱵᱟᱢ ᱠᱤᱨᱤᱧ ᱫᱟᱲᱮᱭᱟᱜ ᱠᱟᱱᱟ᱾ ᱧᱮᱞ ᱢᱮ, ᱞᱩᱝᱜᱤ ᱠᱟᱱᱟᱢ, ᱨᱟᱵᱟᱝ ᱫᱤᱱ ᱠᱟᱱᱟ, ᱥᱩᱭᱮᱴᱟᱨ ᱵᱟᱹᱱᱩᱜ ᱛᱟᱢᱟ᱾ ᱧᱮᱞ ᱢᱮ, ᱱᱤᱛᱚᱜ ᱦᱟᱺᱰᱤ ᱧᱩᱢ ᱫᱷᱩᱨᱟᱹᱣ ᱮᱱᱟ, ᱠᱤᱪᱨᱤᱡ ᱦᱚᱸ ᱵᱟᱢ ᱠᱤᱨᱤᱧ ᱫᱟᱲᱮᱭᱟᱜ ᱠᱟᱱᱟ᱾ ᱵᱟ, ᱥᱩᱴ ᱤᱧ ᱦᱚᱨᱚᱜ ᱞᱮᱫᱟ, ᱥᱩᱴ᱾ ᱧᱮᱞ ᱢᱮ, ᱴᱩᱯᱨᱤ ᱦᱚᱸ ᱛᱤᱱᱟᱹᱜ ᱵᱚᱪᱷᱚᱨ ᱞᱟᱦᱟ ᱨᱮᱢ ᱠᱤᱨᱤᱧ ᱠᱮᱫᱟ ᱴᱩᱯᱨᱤ? ᱴᱩᱯᱨᱤ ᱠᱚᱢ ᱥᱮ ᱯᱨᱟᱭ ᱟᱭᱢᱟ ᱫᱤᱱ ᱦᱩᱭᱮᱱ ᱛᱤᱧᱟ᱾ 3 ᱵᱚᱪᱷᱚᱨ, 5 ᱵᱚᱪᱷᱚᱨ? ᱤᱱᱠᱟ ᱜᱮ ᱦᱩᱭᱩᱜ ᱠᱟᱱ ᱛᱤᱧᱟ᱾ 5 ᱵᱚᱪᱷᱚᱨ ᱜᱟᱱ ᱦᱩᱭᱱᱟ? ᱤᱱᱠᱟ ᱜᱮ ᱦᱩᱭᱩᱜ ᱠᱟᱱᱟ᱾ 5 ᱵᱚᱪᱷᱚᱨ ᱞᱟᱦᱟᱨᱮ ᱱᱤᱭᱟᱹ ᱴᱩᱯᱨᱤᱢ ᱠᱤᱨᱤᱧ ᱠᱮᱫᱟ᱾ ᱦᱮᱸ᱾ ᱱᱤᱛᱚᱜ ᱯᱟᱹᱣᱨᱟᱹᱢ ᱧᱩᱭᱮᱫ ᱠᱟᱱ ᱠᱷᱟᱹᱛᱤᱨ ᱛᱮ ᱠᱤᱪᱨᱤᱡ ᱠᱤᱨᱤᱧ ᱨᱮᱭᱟᱜ ᱠᱷᱚᱢᱚᱛᱟ ᱵᱟᱹᱱᱩᱜ ᱛᱟᱢᱟ᱾ ᱵᱟᱝ, ᱠᱤᱨᱤᱧᱮᱫ ᱠᱟᱱ ᱜᱤᱭᱟᱹᱧ, ᱤᱧ ᱨᱮᱱ ᱮᱨᱟ ᱩᱨᱩ ᱜᱤᱫᱽᱨᱟᱹ ᱠᱚ ᱡᱚᱛᱚᱧ ᱠᱤᱨᱤᱧ ᱟᱠᱚ ᱠᱟᱱ᱾ ᱦᱮᱸ? ᱛᱚ ᱦᱟᱺᱰᱤ ᱯᱟᱹᱣᱨᱟᱹ ᱧᱩ ᱫᱚ ᱵᱟᱝ ᱴᱷᱤᱠᱟ ᱟᱨ ᱟᱞᱚᱵᱚᱱ ᱧᱩᱭ ᱢᱟ, ᱥᱮ ᱵᱟᱝ? ᱟᱫᱚ ᱥᱚᱢᱟᱡᱽ ᱵᱟᱹᱲᱤᱡᱚᱜᱼᱟ᱾ ᱤᱧ ᱨᱮᱱ ᱮᱨᱟᱧ ᱠᱚᱭ ᱠᱮᱫᱮᱭᱟ ᱡᱮ 20 ᱴᱟᱠᱟ ᱤᱢᱟᱹᱧ ᱢᱮ ᱟᱨ ᱫᱮᱱᱤᱧ ᱧᱩ ᱟᱹᱜᱩᱭᱟ ᱛᱤᱦᱤᱧ ᱟᱨ ᱵᱟᱹᱧ ᱧᱩᱭᱟ᱾ ᱢᱟᱱᱮ ᱟᱢ ᱵᱟᱹᱦᱩᱭ ᱮᱢᱟᱜ ᱢᱮᱭᱟ, ᱢᱟᱱᱮ 20 ᱴᱟᱠᱟ ᱠᱩᱥᱤ ᱛᱮ 20 ᱴᱟᱠᱟ᱾ ᱟᱢ ᱵᱟᱹᱦᱩ ᱯᱟᱹᱣᱨᱟᱹ ᱧᱩ, ᱦᱟᱺᱰᱤ ᱧᱩ ᱠᱟᱛᱮᱢ ᱫᱟᱞ ᱵᱟᱲᱟ ᱟᱠᱟᱫᱮᱭᱟ? ᱵᱟ᱾ ᱵᱟᱢ ᱫᱟᱞ ᱵᱟᱲᱟ? ᱵᱟ᱾ ᱡᱷᱟᱜᱽᱲᱟ ᱦᱚᱸ ᱵᱟᱹᱱᱩᱜ ᱛᱟᱹᱞᱤᱧᱟ᱾ ᱟᱞᱚᱢ ᱡᱷᱟᱜᱽᱲᱟ ᱵᱟᱲᱟᱜᱼᱟ᱾ ᱟᱨ ᱡᱟᱦᱟᱸᱭ ᱥᱚᱸᱜᱮ ᱦᱚᱸ ᱟᱞᱚᱢ ᱡᱷᱟᱜᱽᱲᱟᱜᱼᱟ᱾ ᱵᱟᱹᱧ ᱡᱷᱟᱜᱽᱲᱟᱜᱼᱟ᱾ ᱟᱹᱰᱤ ᱢᱚᱡᱽ ᱦᱚᱲ ᱠᱟᱱᱟᱢ᱾ ᱦᱮᱸ᱾ ᱡᱟᱦᱟᱸ ᱨᱮᱜᱮ ᱦᱟᱺᱰᱤ ᱧᱩ ᱠᱟᱛᱮ ᱦᱚᱸ ᱢᱚᱡᱽ ᱛᱮᱜᱮᱢ ᱛᱟᱦᱮᱱᱟ, ᱠᱤᱱᱛᱩ ᱦᱟᱺᱰᱤ ᱧᱩ ᱫᱚ ᱵᱟᱹᱜᱤᱭ ᱢᱮ᱾ ᱱᱤᱭᱟᱹ ᱫᱚ ᱦᱟᱺᱰᱤ ᱧᱩ ᱫᱚ ᱵᱟᱝ ᱴᱷᱤᱠᱟ᱾ ᱤᱧ ᱫᱚ ᱠᱩᱥᱤ ᱛᱮᱧ ᱧᱩ ᱦᱚᱪᱚ ᱠᱮᱫᱟ, ᱦᱚᱞᱟ ᱠᱚ ᱧᱩ ᱦᱚᱪᱚ ᱠᱤᱫᱤᱧ ᱥᱮ᱾ ᱟᱫᱚ ᱦᱚᱞᱟ ᱧᱩ ᱠᱮᱫ ᱛᱮ ᱢᱚᱡᱽ ᱵᱟᱹᱧ ᱟᱹᱭᱠᱟᱹᱣ ᱛᱮ ᱟᱫᱚ ᱧᱩ ᱱᱚᱣᱟ ᱛᱟᱦᱮᱸ ᱠᱟᱱᱟ ᱦᱟᱺᱰᱤ ᱧᱩ ᱦᱚᱲᱟᱜ ᱤᱱᱴᱟᱨᱵᱷᱤᱭᱩ᱾ ᱟᱫᱚ ᱤᱱᱴᱟᱨᱵᱷᱤᱭᱩ ᱨᱮᱫᱚ ᱱᱚᱜᱼᱚ ᱱᱚᱝᱠᱟᱱᱟᱜ ᱠᱟᱱᱟ, ᱦᱟᱺᱰᱤ ᱧᱩ ᱦᱚᱲ ᱥᱚᱸᱜᱮ ᱫᱟᱲᱮ ᱫᱚ ᱟᱹᱰᱤ ᱢᱩᱥᱠᱤᱞ ᱜᱮᱭᱟ᱾ ᱢᱤᱫᱴᱮᱡ IPS officer ᱥᱚᱸᱜᱮ ᱥᱮ DM ᱥᱚᱸᱜᱮ ᱫᱟᱲᱮ ᱫᱚ ᱟᱹᱰᱤ ᱥᱚᱡᱷᱮ ᱜᱮᱭᱟ᱾ ᱛᱚ ᱱᱚᱰᱮ ᱟᱨᱦᱚᱸ ᱦᱟᱺᱰᱤ ᱧᱩ ᱵᱩᱞ ᱦᱚᱲ ᱦᱮᱱᱟᱜ ᱠᱚᱣᱟ, ᱟᱫᱚ ᱱᱩᱠᱩ ᱵᱚᱱ ᱠᱩᱞᱤ ᱞᱮᱠᱚ ᱜᱮ᱾ ᱱᱩᱭᱴᱟᱜ ᱫᱟᱫᱟ ᱫᱚ ᱪᱩᱠᱩᱜ ᱠᱟᱱ ᱛᱟᱵᱚᱱᱟ, ᱦᱮᱸ᱾ ᱤᱧᱟᱹᱜ ᱠᱟᱛᱷᱟ ᱟᱸᱡᱚᱢ ᱢᱮ᱾ ᱱᱩᱭᱴᱟᱜ ᱫᱟᱫᱟ ᱵᱚᱱ ᱧᱮᱞᱮ ᱚᱱᱠᱟ ᱡᱩᱢᱤ ᱡᱟᱭᱜᱟᱧ ᱱᱩᱭᱴᱟᱜ ᱫᱟᱫᱟ ᱫᱚ ᱪᱩᱠᱩᱜ ᱠᱟᱱ ᱛᱟᱵᱚᱱᱟ᱾ ᱵᱟᱹᱧ ᱠᱤᱨᱤᱧ ᱫᱟᱲᱮ ᱠᱮᱭᱟ ᱤᱧ ᱫᱚ᱾ ᱦᱮᱸ᱾ ᱳᱭ ᱪᱩᱠᱩᱜ ᱠᱟᱱ ᱛᱟᱵᱚᱱᱟ᱾ ᱟᱫᱚ ᱡᱟᱭᱦᱳᱠ, ᱦᱟᱺᱰᱤ ᱧᱩ ᱵᱩᱞ ᱠᱚ ᱟᱹᱰᱤ ᱟᱭᱢᱟ ᱢᱮᱱᱴᱟᱞᱤᱴᱤ ᱦᱚᱲ ᱦᱮᱱᱟᱜ ᱠᱚ ᱛᱟᱵᱚᱱᱟ, ᱚᱠᱚᱭ ᱫᱚ ᱢᱚᱡᱽ ᱜᱩᱱᱟᱹᱱ, ᱚᱠᱚᱭ ᱫᱚ ᱵᱟᱹᱲᱤᱡ ᱜᱩᱱᱟᱹᱱ᱾ ᱛᱚ ᱡᱟᱦᱟᱸ ᱥᱮᱫ ᱞᱮᱠᱟ ᱛᱮᱜᱮᱢ ᱪᱟᱞᱟᱜᱼᱟ, ᱦᱟᱺᱰᱤᱢ ᱧᱩ ᱞᱮᱠᱷᱟᱡ ᱫᱚ ᱵᱟᱹᱲᱤᱡ ᱜᱮᱭᱟ ᱟᱨ ᱪᱟᱵᱟᱜ ᱜᱮᱭᱟ, ᱢᱤᱫ ᱫᱤᱱ ᱦᱤᱞᱳᱜ ᱡᱚᱛᱚ ᱜᱮ ᱪᱟᱵᱟᱜᱼᱟ᱾ ᱛᱚ ᱚᱱᱟᱛᱮ ᱦᱟᱺᱰᱤ ᱧᱩ ᱫᱚ ᱵᱚᱱᱫᱚ᱾ ᱟᱨ ᱵᱟᱹᱜᱤ ᱵᱚᱱ ᱟᱨ ᱢᱚᱸᱡᱽ ᱛᱮᱵᱚᱱ ᱛᱟᱦᱮᱱᱚᱜ ᱢᱟ, ᱵᱮᱜᱚᱨ ᱧᱩ ᱠᱟᱛᱮ ᱜᱮᱵᱚᱱ ᱥᱚᱢᱟᱡᱽ ᱵᱚᱱ ᱪᱟᱞᱟᱣ ᱢᱟ᱾ ᱢᱟ ᱮᱱᱠᱷᱟᱱ ᱱᱚᱝᱠᱟ ᱜᱮ ᱧᱮᱞ ᱛᱟᱵᱚᱱ ᱯᱮ ᱮᱢ ᱞᱟᱭᱤᱵᱷ 6380 ᱤᱭᱩᱴᱩᱵᱽ ᱪᱮᱱᱮᱞ᱾ ᱤᱧ ᱜᱮ ᱵᱷᱤᱢ ᱥᱚᱨᱮᱱ, ᱡᱚᱦᱟᱨ᱾